ᱟᱹᱰᱤ ᱫᱤᱱ ᱛᱟᱭᱚᱢ ᱫᱩᱞᱟᱹᱲᱤᱭᱟᱹ ᱥᱟᱞᱟᱜ ᱧᱮᱯᱮᱞᱚᱜ ᱤᱧ ᱦᱮᱡ ᱟᱠᱟᱱᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ, ᱢᱚᱱᱮᱨᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱫᱚ ᱞᱟᱹᱠᱛᱤ ᱯᱟᱲᱟᱜ ᱠᱷᱟᱱᱤᱧ ᱟᱺᱜᱤᱨ ᱤᱫᱤ ᱩᱛᱟᱹᱨᱮᱭᱟ᱾ ᱩᱱ ᱫᱤᱱ ᱜᱮ ᱥᱮ, ᱟᱹᱰᱤ ᱢᱟᱲᱟᱝ ᱫᱚ ᱟᱹᱰᱤ ᱨᱮᱸᱜᱮᱡ ᱤᱧ ᱛᱟᱦᱮᱸ ᱠᱟᱱᱟ, ᱛᱟᱲᱟᱢ ᱛᱮ ᱜᱚᱴᱟᱧ ᱥᱮᱱᱚᱜ ᱠᱟᱱ ᱛᱟᱦᱮᱸᱜᱼᱟ, ᱢᱮᱱᱠᱷᱟᱱ ᱱᱤᱛᱚᱜ ᱫᱚ ᱥᱟᱭᱠᱮᱞ ᱦᱚᱸ ᱵᱟᱹᱧ ᱠᱤᱨᱤᱧ ᱞᱮᱜᱼᱟ, ᱢᱤᱫ ᱫᱷᱟᱣ ᱨᱤᱧ ᱠᱤᱨᱤᱧ ᱠᱮᱜᱼᱟ ᱢᱚᱴᱚᱨ ᱥᱟᱭᱠᱮᱞ᱾ ᱱᱚᱣᱟ ᱢᱚᱴᱚᱨ ᱥᱟᱭᱠᱮᱞ ᱧᱮᱞᱛᱮ ᱱᱤᱦᱟᱹᱛᱤ ᱠᱩᱥᱤ ᱵᱩᱡᱷᱟᱹᱜᱼᱟ, ᱪᱮᱫᱟᱜ ᱥᱮ ᱠᱤᱥᱟᱹᱬ ᱧᱚᱜ ᱟᱠᱟᱱᱟᱹᱧ, ᱟᱨᱦᱚᱸ ᱯᱚᱠᱮᱴ ᱨᱮ ᱢᱮᱱᱟᱜ ᱛᱤᱧᱟᱹ 50,000 ᱴᱟᱠᱟ᱾ ᱯᱩᱭᱥᱟᱹ ᱦᱚᱸᱧ ᱟᱹᱜᱩ ᱠᱮᱜᱼᱟ ᱟᱨ ᱢᱚᱴᱚᱨ ᱥᱟᱭᱠᱮᱞ ᱦᱚᱸᱧ ᱠᱤᱨᱤᱧ ᱠᱮᱜᱼᱟ᱾ ᱱᱤᱛᱚᱜ ᱫᱚ ᱱᱤᱦᱟᱹᱛᱤ ᱠᱩᱥᱤᱜ ᱟᱭ ᱫᱩᱞᱟᱹᱲ ᱜᱟᱛᱮ, ᱩᱱ ᱡᱚᱠᱷᱟᱜ ᱜᱮ ᱥᱮ ᱪᱮᱫ ᱦᱚᱸ ᱵᱟᱝ ᱛᱟᱦᱮᱸ ᱠᱟᱱ ᱛᱤᱧᱟᱹ᱾ ᱱᱤᱭᱟᱹ ᱫᱷᱟᱣ ᱫᱚᱧ ᱠᱤᱥᱟᱹᱬ ᱟᱠᱟᱱᱟ᱾ ᱦᱟᱯᱮ, ᱦᱮᱡ ᱛᱮ ᱦᱮᱡ ᱞᱮᱱ ᱜᱮ᱾ ᱤᱫᱤ ᱠᱟᱛᱷᱟ ᱯᱩᱨᱟᱹᱧ ᱢᱮᱱ ᱩᱛᱟᱹᱨᱮ, ᱢᱮᱛᱟᱭᱟᱹᱧ, "ᱛᱮᱦᱮᱧ ᱜᱤᱧ ᱤᱫᱤ ᱩᱛᱟᱹᱨ ᱢᱮᱭᱟ, ᱪᱮᱫ ᱮᱢ ᱞᱟᱹᱭᱮᱜᱼᱟ?" ᱟᱹᱰᱤ ᱠᱩᱥᱤᱧ ᱵᱩᱡᱷᱟᱹᱣᱮᱜᱼᱟ᱾ ᱥᱮᱴᱮᱨ ᱮᱱᱟᱢ, ᱢᱩᱪᱟᱹᱫ ᱨᱮ ᱟᱢᱮᱢ ᱥᱮᱴᱮᱨ ᱩᱛᱟᱹᱨᱮᱱ ᱜᱮᱭᱟ᱾ ᱟᱨ ᱵᱟ ᱪᱮᱛᱟ? ᱯᱟᱹᱛᱭᱟᱹᱣ ᱵᱟᱝ ᱛᱟᱦᱮᱸ ᱠᱟᱱ ᱛᱤᱧᱟᱹ᱾ ᱤᱧᱤᱧ ᱞᱟᱹᱭᱮᱫᱼᱟ ᱪᱮᱫ ᱪᱚᱝ ᱵᱟᱢ ᱦᱤᱡᱩᱜᱼᱟ, ᱪᱮᱫᱟᱜ ᱥᱮ ᱟᱢ ᱢᱟ ᱨᱮᱸᱜᱮᱡ ᱦᱚᱲ ᱵᱟᱢ ᱠᱩᱥᱤᱭᱟᱠᱚᱣᱟ, ᱠᱤᱥᱟᱹᱬ ᱦᱚᱲᱮᱢ ᱠᱩᱥᱤᱭᱟᱠᱚᱣᱟ᱾ ᱟᱢᱮᱢ ᱵᱷᱟᱹᱵᱤᱭᱮᱫᱼᱟ ᱯᱟᱞᱮ ᱤᱧ ᱫᱩᱧ ᱨᱮᱸᱜᱮᱡ ᱜᱮᱭᱟ, ᱚᱱᱟ ᱠᱷᱟᱹᱛᱤᱨ ᱯᱟᱞᱮ ᱵᱟᱢ ᱦᱤᱡᱩᱜᱼᱟ᱾ ᱢᱮᱱᱠᱷᱟᱱ ᱟᱢᱤᱧ ᱞᱟᱹᱭ ᱩᱛᱟᱹᱨᱟᱢ ᱠᱟᱱᱟ, ᱦᱮᱸ᱾ ᱮ ᱵᱟᱯ ᱨᱮ, ᱤᱧ ᱫᱚ ᱯᱩᱨᱟᱹᱧ ᱠᱤᱥᱟᱹᱬ ᱩᱛᱟᱹᱨ ᱟᱠᱟᱱᱟ᱾ ᱱᱚᱜᱼᱚᱭ ᱜᱟᱹᱰᱤ, ᱦᱮᱸ, ᱥᱴᱟᱭᱤᱞ ᱜᱟᱹᱰᱤ ᱢᱤᱫᱴᱟᱝ ᱤᱧ ᱠᱤᱨᱤᱧ ᱠᱟᱜᱼᱟ, ᱦᱮᱸ᱾ ᱟᱨᱦᱚᱸ ᱯᱚᱠᱮᱴ ᱨᱮ 50,000 ᱴᱟᱠᱟ ᱢᱮᱱᱟᱜᱼᱟ᱾ ᱦᱚᱸ, ᱩᱱᱟᱹᱜ ᱜᱟᱱᱮᱢ ᱤᱱᱠᱟᱢ ᱟᱠᱟᱜᱼᱟ? ᱠᱟᱹᱢᱤ ᱠᱮᱫ ᱫᱚᱧ, ᱨᱤᱛ ᱢᱚᱛᱚᱧ ᱠᱟᱹᱢᱤ ᱠᱮᱜᱼᱟ, ᱟᱢ ᱡᱟᱦᱟᱸ ᱞᱮᱠᱟᱢ ᱞᱟᱹᱭ ᱠᱮᱜᱼᱟ᱾ ᱠᱤᱥᱟᱹᱬ ᱦᱚᱲᱟᱜ ᱩᱭᱦᱟᱹᱨ ᱡᱟᱦᱟᱸ ᱞᱮᱠᱟ, ᱚᱱᱟ ᱩᱭᱦᱟᱹᱨ ᱵᱚᱦᱚᱜ ᱨᱮ ᱥᱮᱴ ᱠᱟᱛᱮᱫ ᱯᱩᱨᱟᱹᱧ ᱪᱷᱩᱴᱟᱹᱣᱮᱱᱟ᱾ ᱳᱵᱷᱟᱨ ᱰᱤᱭᱩᱴᱤ ᱠᱮᱜ ᱟᱹᱧ ᱵᱩᱡᱷᱟᱹᱣ᱾ ᱧᱤᱫᱟᱹ ᱦᱚᱸᱧ ᱰᱤᱭᱩᱴᱤ ᱠᱮᱜᱼᱟ, ᱥᱤᱧ ᱦᱚᱸᱧ ᱰᱤᱭᱩᱴᱤ ᱠᱮᱜᱼᱟ, ᱡᱚᱢ ᱠᱮᱜ ᱟᱹᱧ ᱮᱠᱮᱱ ᱨᱩᱴᱤ, ᱵᱩᱡᱷᱟᱹᱣ ᱠᱮᱜᱼᱟᱢ᱾ ᱤᱱᱟᱹ ᱯᱚᱨᱮᱧ ᱤᱡ ᱠᱮᱜᱼᱟ ᱮᱠᱮᱱ ᱠᱩᱴᱤ ᱠᱩᱴᱤ᱾ ᱚᱱᱟ ᱠᱚᱫᱚ ᱪᱮᱫ ᱛᱮᱢ ᱞᱟᱹᱭᱟ ᱢᱟᱥᱮ? ᱟᱹᱲᱤᱥ ᱜᱮ ᱵᱩᱡᱷᱟᱹᱜ ᱠᱟᱱᱟ᱾ ᱟᱫᱚ ᱰᱤᱭᱩᱴᱤ ᱠᱟᱛᱷᱟᱧ ᱢᱮᱛᱟᱢ ᱠᱟᱱᱟ ᱥᱮ᱾ ᱛᱚ ᱱᱚᱜᱼᱚᱭ ᱱᱚᱝᱠᱟ ᱠᱟᱛᱷᱟ, ᱛᱮᱦᱮᱧ ᱫᱚ ᱢᱤᱫᱴᱟᱝ ᱠᱟᱛᱷᱟ ᱜᱚᱴᱟ ᱠᱟᱛᱮ ᱤᱧ ᱦᱮᱡ ᱟᱠᱟᱱᱟ, ᱦᱮᱸ᱾ ᱪᱮᱫ ᱠᱟᱛᱷᱟ? ᱤᱧ ᱞᱟᱹᱭ ᱩᱛᱟᱹᱨᱟᱢ ᱜᱮᱭᱟ᱾ ᱟᱭ ᱞᱟᱵᱷ ᱭᱩ ᱠᱚᱫᱚ ᱵᱟᱹᱧ ᱢᱮᱛᱟᱜᱼᱟ, ᱚᱱᱟ ᱢᱟ ᱢᱟᱲᱟᱝ ᱫᱷᱟᱣ ᱤᱧ ᱞᱟᱹᱭᱟᱫ ᱢᱮ ᱛᱟᱦᱮᱸᱫ᱾ ᱵᱩᱡᱷᱟᱹᱣ? ᱱᱚᱣᱟ ᱛᱮᱫᱚ ᱚᱱᱟ ᱫᱚ ᱵᱟᱹᱧ ᱢᱮᱛᱟᱜᱼᱟ᱾ ᱛᱚᱵᱮ? ᱟᱹᱰᱤ ᱵᱮᱥ ᱠᱟᱛᱷᱟᱧ ᱢᱮᱛᱟᱢ ᱞᱟᱹᱜᱤᱫᱼᱟ᱾ ᱥᱟᱹᱨᱤ? ᱞᱟᱹᱭ ᱩᱛᱟᱹᱨᱟᱹᱧ᱾ ᱛᱮᱦᱮᱧ ᱫᱚ ᱱᱚᱜᱼᱚᱭ ᱱᱚᱣᱟ ᱜᱟᱹᱰᱤ ᱥᱟᱵᱚᱱ ᱯᱷᱟᱨᱪᱟ ᱠᱟᱛᱮ, ᱥᱤᱢᱯᱩ ᱯᱷᱟᱨᱪᱟ ᱠᱟᱛᱮ ᱤᱧ ᱟᱹᱜᱩ ᱠᱟᱜᱼᱟ, ᱵᱩᱡᱷᱟᱹᱣ ᱥᱮ? ᱱᱚᱜᱼᱚᱭ ᱱᱚᱰᱮ ᱜᱮ ᱫᱩᱲᱩᱵ ᱠᱟᱛᱮ ᱟᱞᱮ ᱚᱲᱟᱜ ᱛᱮᱧ ᱤᱫᱤ ᱩᱛᱟᱹᱨ ᱢᱮᱭᱟ᱾ ᱟᱯᱮ ᱚᱲᱟᱜ ᱛᱮ? ᱦᱳᱭ᱾ ᱵᱟᱝᱟ, ᱵᱟᱝᱟ, ᱤᱧ ᱫᱚ ᱵᱟᱹᱧ ᱪᱟᱞᱟᱜᱼᱟ᱾ ᱦᱮᱸ? ᱵᱟᱹᱧ ᱪᱟᱞᱟᱜᱼᱟ᱾ ᱵᱟᱝᱟ, ᱥᱮᱱᱚᱜ, ᱟᱢᱮᱢ ᱞᱟᱹᱭ ᱞᱮᱜᱼᱟ ᱠᱤᱥᱟᱹᱬᱚᱜ ᱠᱟᱛᱷᱟ, ᱤᱧᱤᱧ ᱠᱤᱥᱟᱹᱬᱟ, ᱫᱮᱞᱟ, ᱫᱮᱞᱟ᱾ ᱵᱟᱝᱟ, ᱤᱧ ᱫᱚ ᱵᱟᱝᱟ ᱛᱤᱧ ᱞᱟᱹᱭᱟᱫ ᱢᱮ ᱥᱮ᱾ ᱵᱟᱝᱟ, ᱪᱟᱞᱟᱜ ᱟᱞᱟᱝ, ᱪᱚᱞᱚ᱾ ᱟᱨᱮ, ᱵᱟᱹᱧ ᱪᱟᱞᱟᱜᱼᱟ ᱤᱧ ᱫᱚ᱾ ᱱᱚᱣᱟ ᱫᱚ ᱪᱮᱫ ᱤᱧ ᱧᱮᱞᱮᱜᱼᱟ? ᱤᱧ ᱫᱚ ᱱᱚᱣᱟ ᱫᱚ ᱪᱮᱫ ᱤᱧ ᱧᱮᱞᱮᱜᱼᱟ? ᱤᱧᱟᱜ ᱢᱮᱫ ᱵᱟᱝ ᱯᱩᱴᱷᱩᱡ ᱞᱮᱱ ᱫᱚ ᱱᱚᱣᱟ ᱧᱮᱞ ᱢᱟᱲᱟᱝ ᱨᱮ᱾ ᱯᱩᱴᱷᱩᱡ? ᱦᱮᱸ? ᱪᱮᱫ ᱠᱷᱟᱹᱛᱤᱨ ᱯᱩᱴᱷᱩᱡᱚᱜ ᱛᱟᱢᱟ? ᱪᱮᱫ ᱠᱷᱟᱹᱛᱤᱨ ᱯᱩᱴᱷᱩᱡᱚᱜᱼᱟ? ᱪᱮᱫ ᱠᱷᱟᱹᱛᱤᱨ ᱱᱚᱣᱟ ᱥᱟᱡᱽ ᱥᱟᱯᱲᱟᱣ ᱟᱛᱮᱫ ᱫᱚᱢ ᱦᱮᱡ ᱟᱠᱟᱱᱟ? ᱢᱟᱥᱮ, ᱱᱚᱝᱠᱟᱱ ᱥᱟᱡᱟᱣ ᱫᱚ ᱵᱟᱹᱧ ᱠᱩᱥᱤᱭᱟᱜ ᱠᱟᱱ ᱛᱟᱢᱟ᱾ ᱱᱚᱣᱟ ᱫᱚ ᱥᱟᱡᱟᱣ ᱫᱚ ᱵᱟᱝ ᱠᱟᱱᱟ, ᱱᱚᱣᱟ ᱫᱚ ᱥᱚᱛᱚ ᱠᱟᱱᱟ᱾ ᱤᱧ ᱫᱚᱧ ᱡᱟᱶᱟᱭ ᱟᱠᱟᱱᱟ᱾ ᱪᱟᱵᱟ? ᱡᱚᱛᱚᱢ ᱪᱟᱵᱟ? ᱦᱮᱸ? ᱡᱚᱛᱚ ᱯᱷᱤᱱᱤᱥ? ᱡᱚᱛᱚᱣᱟᱜ ᱪᱟᱵᱟ ᱟᱠᱟᱱᱟ, ᱤᱧ ᱫᱚᱧ ᱡᱟᱶᱟᱭ ᱟᱠᱟᱱᱟ᱾ ᱪᱮᱫᱟᱜ ᱮᱢ ᱫᱟᱞᱚᱜ ᱠᱟᱱᱟ? ᱪᱮᱫᱟᱜ ᱤᱧ ᱫᱟᱞᱚᱜ ᱠᱟᱱᱟ? ᱢᱟᱲᱟᱝ ᱧᱚᱜ ᱨᱮᱫᱚ ᱵᱟᱹᱧ ᱤᱱᱠᱟᱢ ᱞᱮᱜᱼᱟ ᱯᱩᱭᱥᱟᱹ᱾ ᱢᱟᱲᱟᱝ ᱧᱚᱜ ᱨᱤᱧ ᱤᱱᱠᱟᱢ ᱞᱮᱠᱷᱟᱱ ᱫᱚ ᱟᱢᱤᱧ ᱤᱫᱤ ᱠᱮᱢᱟ᱾ ᱱᱤᱛᱚᱜ ᱰᱮᱨᱤᱭᱮᱱᱟ, ᱞᱮᱴ ᱮᱱᱟ ᱟᱹᱰᱤᱜᱟᱱ, ᱤᱧᱤᱧ ᱛᱟᱭᱚᱢᱮᱱᱟ, ᱟᱢ ᱫᱚᱢ ᱡᱟᱶᱟᱭᱮᱱᱟ᱾ ᱟᱨ ᱵᱟᱭ ᱪᱮᱛᱟ᱾ ᱪᱤᱠᱟᱹᱭᱟ ᱢᱟᱥᱮ? ᱟᱢᱤᱧ ᱛᱟᱺᱜᱤ ᱵᱟᱲᱟ ᱠᱮᱫ ᱢᱮᱭᱟ, ᱟᱫᱚ ᱯᱷᱳᱱ ᱯᱷᱟᱱ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜᱼᱟ᱾ ᱚᱱᱟ ᱠᱷᱟᱹᱛᱤᱨ ᱯᱟᱨᱮ ᱟᱢ ᱫᱚᱢ ᱡᱟᱶᱟᱭ ᱩᱛᱟᱹᱨ ᱮᱱᱟ ᱵᱟ? ᱦᱳᱭ᱾ ᱧᱮᱞ ᱠᱮᱜ ᱟᱢ ᱯᱷᱳᱱ ᱠᱚ ᱵᱟᱝ ᱞᱟᱜᱟᱜ ᱠᱟᱱᱟ᱾ ᱯᱷᱳᱱ ᱠᱚ ᱵᱟᱝ ᱞᱟᱜᱟᱜ ᱠᱟᱱ ᱛᱟᱦᱮᱸᱫ ᱟᱨ ᱯᱷᱳᱱ ᱡᱩᱫᱤ ᱮᱠ ᱨᱮᱢᱟᱢ ᱨᱮᱸᱜᱮᱡ ᱜᱮᱭᱟ᱾ ᱟᱨ ᱯᱷᱳᱱ ᱠᱚᱦᱚᱸ ᱵᱟᱝ ᱞᱟᱜᱟᱣ ᱞᱮᱱ ᱛᱟᱢᱟ᱾ ᱟᱫᱚ ᱪᱮᱫ ᱤᱧ ᱪᱤᱠᱟᱹᱭᱟ? ᱠᱤᱥᱟᱹᱬ ᱠᱚᱲᱟᱧ ᱧᱟᱢ ᱠᱮᱫᱮ ᱛᱤᱧ ᱡᱟᱶᱟᱭᱮᱱᱟ᱾ ᱯᱷᱳᱱ ᱡᱩᱫᱤᱧ ᱤᱫᱤ ᱠᱮᱭᱟ, ᱟᱢᱮᱢ ᱯᱷᱳᱱ ᱠᱮᱭᱟ, ᱨᱚᱯᱚᱲ ᱠᱚᱜᱼᱟ ᱞᱟᱝ, ᱵᱩᱡᱷᱟᱹᱣ ᱥᱮ? ᱟᱫᱚ ᱛᱟᱭᱚᱢ ᱛᱮ ᱢᱚᱱᱮ ᱵᱟᱝ ᱪᱟᱞᱟᱣ ᱠᱚᱜᱼᱟ ᱠᱟᱹᱢᱤ ᱨᱮ, ᱚᱱᱟ ᱠᱷᱟᱹᱛᱤᱨ ᱯᱷᱳᱱ ᱠᱚ ᱵᱟᱹᱧ ᱤᱫᱤ ᱞᱮᱜᱼᱟ ᱤᱧ᱾ ᱚᱱᱟ ᱠᱷᱟᱹᱛᱤᱨ ᱚᱠᱚᱭ ᱥᱟᱞᱟᱜ ᱦᱚᱸ ᱵᱟᱹᱧ ᱨᱚᱯᱚᱲ ᱠᱟᱱ ᱛᱟᱦᱮᱸᱫ, ᱚᱱᱟ ᱠᱷᱟᱹᱛᱤᱨ ᱠᱟᱹᱢᱤ ᱪᱮᱛᱟᱱ ᱠᱟᱹᱢᱤ ᱠᱮᱜ ᱟᱹᱧ᱾ ᱱᱤᱛᱚᱜ ᱠᱟᱹᱴᱤᱡ ᱤᱧ ᱠᱤᱥᱟᱹᱬ ᱮᱱᱟ, ᱤᱱᱟᱹ ᱛᱟᱭᱚᱢ ᱤᱧ ᱦᱮᱡ ᱮᱱᱟ, ᱢᱮᱱᱠᱷᱟᱱ ᱟᱢ ᱫᱚᱢ ᱡᱟᱶᱟᱭ ᱟᱠᱟᱱᱟ᱾ ᱦᱤᱥ᱾ ᱟᱪᱪᱷᱟ, ᱴᱷᱤᱠ ᱜᱮᱭᱟ᱾ ᱦᱮᱸ᱾ ᱟᱢ ᱮᱴᱟᱜ ᱠᱩᱲᱤ ᱧᱮᱞ ᱠᱚᱢ ᱥᱮ᱾ ᱮᱴᱟᱜ ᱠᱩᱲᱤ? ᱦᱳᱭ᱾ ᱦᱮᱸ? ᱦᱳᱭ᱾ ᱧᱟᱢᱚᱜ ᱟᱠᱚ? ᱪᱮᱫᱟᱜ ᱵᱟᱝᱟ? ᱩᱱᱟᱹᱜ ᱜᱟᱱ ᱠᱩᱲᱤ ᱢᱮᱱᱟᱜ ᱠᱚᱣᱟ ᱫᱩᱱᱤᱭᱟᱹ ᱨᱮ, ᱡᱟᱦᱟᱸᱭ ᱜᱮᱠᱚ ᱧᱟᱢ ᱢᱮᱭᱟ᱾ ᱢᱮᱱᱠᱷᱟᱱ ᱟᱢ ᱢᱟ ᱵᱟᱢ ᱧᱟᱢᱚᱜᱼᱟ ᱥᱮ? ᱵᱟᱝᱟ, ᱤᱧ ᱫᱚ ᱵᱟᱹᱧ ᱧᱟᱢᱚᱜᱼᱟ᱾ ᱚᱱᱮ ᱚᱱᱟ ᱜᱮᱛᱚ, ᱚᱱᱟ ᱜᱮ ᱢᱩᱥᱠᱤᱞ ᱮᱱᱟ, ᱟᱢ ᱢᱟ ᱵᱟᱹᱧ ᱧᱟᱢ ᱫᱟᱲᱮᱭᱟᱜ ᱢᱮᱭᱟ᱾ ᱟᱪᱪᱷᱟ, ᱴᱷᱤᱠ ᱜᱮᱭᱟ ᱛᱚᱵᱮ, ᱤᱧ ᱫᱚᱧ ᱪᱟᱞᱟᱜ ᱠᱟᱱᱟ ᱦᱟᱸᱜ᱾ ᱥᱮᱱᱚᱜ᱾ ᱟᱨᱦᱚᱸ ᱚᱲᱟᱜ ᱠᱚᱨᱮ ᱠᱚ ᱯᱟᱱᱛᱮᱧᱟ ᱦᱟᱸᱜ᱾ ᱟᱫᱚᱢ ᱡᱟᱶᱟᱭ ᱟᱠᱟᱱᱟ ᱱᱤᱛᱚᱜ ᱢᱟ, ᱟᱨ ᱤᱧᱟᱹᱜ ᱠᱟᱛᱷᱟ ᱢᱟ ᱟᱸᱡᱚᱢ᱾ ᱥᱮᱱᱚᱜ ᱢᱮ, ᱥᱮᱱᱚᱜ ᱢᱮ, ᱥᱮᱱᱚᱜ ᱢᱮ᱾ ᱵᱟᱹᱜᱤ ᱦᱚᱴᱚᱧ ᱯᱮ, ᱡᱚᱛᱚ ᱦᱚᱲ ᱵᱟᱹᱜᱤ ᱦᱚᱴᱚᱧ ᱯᱮ, ᱟᱞᱚ ᱯᱮ ᱛᱟᱦᱮᱱᱟ, ᱤᱧ ᱫᱚᱧ ᱮᱠᱞᱟ ᱜᱮ᱾ ᱱᱚᱣᱟ ᱫᱷᱟᱹᱨᱛᱤ ᱯᱩᱨᱤ ᱨᱮ ᱤᱧ ᱫᱚ ᱮᱠᱞᱟ ᱜᱤᱧ ᱡᱟᱱᱟᱢ ᱟᱠᱟᱱᱟ, ᱮᱠᱞᱟ ᱜᱤᱧ ᱛᱟᱦᱮᱱᱟ, ᱚᱠᱚᱭ ᱦᱚᱸ ᱟᱞᱚ ᱯᱮ ᱜᱚᱲᱚᱣᱟᱹᱧᱟ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱟᱫᱚ ᱤᱧᱟᱹᱜ ᱢᱚᱱᱮ ᱨᱟᱹᱯᱩᱫ ᱮᱱᱟ᱾ ᱩᱱᱟᱹᱜ ᱴᱟᱠᱟᱧ ᱤᱱᱠᱟᱢ ᱠᱮᱜᱼᱟ, ᱪᱮᱫ ᱞᱟᱵᱷ ᱨᱮᱦᱚᱸ ᱵᱟᱝ ᱦᱩᱭ ᱞᱮᱱᱟ᱾ ᱱᱤᱛᱚᱜ ᱫᱚ ᱤᱧᱤᱡ ᱫᱩᱞᱟᱹᱲ ᱜᱟᱛᱮ ᱫᱚ ᱱᱚᱜᱼᱚ ᱱᱩᱭ ᱯᱟᱹᱨᱣᱟᱹ ᱵᱩᱛᱩᱞ ᱜᱮ᱾ ᱯᱟᱹᱨᱣᱟᱹ ᱵᱩᱛᱩᱞ ᱧᱩ ᱠᱟᱛᱮᱫ ᱜᱮ ᱤᱧ ᱫᱩᱧ ᱛᱟᱦᱮᱱᱟ᱾ ᱡᱟᱦᱟᱸ ᱛᱤᱥᱚᱜ ᱯᱟᱹᱨᱣᱟᱹ ᱪᱟᱵᱟᱜᱼᱟ, ᱤᱧ ᱦᱚᱧ ᱪᱟᱵᱟᱜᱼᱟ᱾ ᱛᱤᱱ ᱵᱷᱳᱨ ᱯᱟᱹᱨᱣᱟᱹ ᱢᱮᱱᱟᱭᱟ, ᱤᱧᱤᱡ ᱫᱩᱞᱟᱹᱲ ᱜᱟᱛᱮ ᱢᱮᱱᱛᱮ ᱤᱧ ᱵᱷᱟᱹᱵᱤᱭᱟ᱾ ᱮᱛᱨᱮ, ᱮᱛᱨᱮ, ᱱᱩᱭ ᱱᱚᱰᱮ ᱪᱮᱫ ᱮ ᱪᱤᱠᱟᱹᱭᱟ? ᱚᱠᱚᱭ ᱯᱮ ᱦᱩᱨᱤᱭᱟ ᱱᱚᱰᱮ? ᱱᱚᱰᱮ ᱚᱠᱚᱭ ᱯᱮ ᱦᱩᱨᱤ? ᱟᱢ ᱫᱚ ᱵᱩᱞ ᱟᱠᱟᱱᱟ? ᱱᱚᱰᱮ ᱚᱠᱚᱭ ᱯᱮ, ᱤᱧᱤᱧ ᱵᱩᱞ ᱮᱱ? ᱡᱟᱦᱟᱸᱭᱮᱱ, ᱟᱢᱟᱜ ᱫᱚ ᱪᱮᱫ ᱪᱟᱞᱟᱜ ᱠᱟᱱᱟ? ᱟᱢ ᱜᱮ ᱵᱟ? ᱟᱹᱰᱤ ᱱᱟᱯᱟᱭ᱾ ᱧᱮᱞ ᱡᱚᱝᱟᱜ ᱠᱟᱱᱟ ᱱᱚᱣᱟ ᱫᱚ? ᱟᱹᱰᱤ ᱱᱟᱯᱟᱭ ᱱᱟ, ᱟᱢ ᱴᱷᱤᱠ ᱚᱠᱛᱚ ᱨᱮᱢ ᱥᱮᱴᱮᱨ ᱮᱱᱟ, ᱟᱢ ᱢᱮᱫ ᱛᱮᱢ ᱧᱮᱞᱟ ᱱᱟ, ᱵᱩᱡᱷᱟᱹᱣ? ᱦᱟᱯᱮ, ᱦᱟᱯᱮ, ᱢᱤᱫ ᱢᱤᱱᱤᱴ, ᱦᱟᱯᱮ, ᱦᱟᱯᱮ᱾ ᱟᱞᱚᱢ ᱧᱩᱭᱟ ᱥᱮ᱾ ᱦᱟᱯᱮ, ᱢᱤᱫ ᱱᱚᱰᱮᱠ, ᱧᱮᱞ ᱢᱮ᱾ ᱱᱤᱛᱚᱜ ᱫᱚ ᱤᱧ ᱥᱟᱞᱟᱜ ᱫᱚ ᱱᱩᱜᱼᱩ ᱱᱩᱭ ᱢᱮᱱᱟᱭᱟ, ᱱᱩᱭ ᱯᱟᱹᱨᱣᱟᱹ ᱵᱩᱛᱩᱞ ᱜᱮ ᱤᱧᱤᱡ ᱫᱩᱞᱟᱹᱲᱤᱭᱟᱹ ᱜᱟᱛᱮ ᱫᱚ᱾ ᱱᱩᱭ ᱥᱟᱞᱟᱜ ᱜᱮ ᱤᱧ ᱫᱩᱧ ᱵᱟᱯᱞᱟᱜᱼᱟ, ᱱᱩᱭ ᱥᱟᱞᱟᱜ ᱜᱤᱧ ᱥᱚᱝᱥᱟᱨᱟ᱾ ᱟᱢ ᱢᱟᱢ ᱵᱟᱹᱜᱤᱭᱟᱫᱤᱧᱟ, ᱟᱢ ᱢᱟᱢ ᱠᱤᱥᱟᱹᱬ, ᱤᱧ ᱫᱚ ᱱᱚᱜᱼᱚ ᱱᱚᱝᱠᱟ ᱨᱮᱜᱤᱧ ᱛᱟᱦᱮᱱ᱾ ᱟᱸᱡᱚᱢ ᱢᱮ, ᱟᱢ ᱢᱟ ᱱᱤᱛᱚᱜ ᱢᱟᱢ ᱠᱤᱥᱟᱹᱬ ᱟᱠᱟᱱᱟ, ᱫᱩᱱᱤᱭᱟᱹ ᱨᱮ ᱩᱱᱟᱹᱜ ᱪᱚᱨᱚᱠ ᱪᱚᱨᱚᱠ ᱠᱩᱲᱤ ᱢᱮᱱᱟᱜ ᱠᱚᱣᱟ, ᱩᱱᱠᱩ ᱵᱟᱢ ᱵᱟᱯᱞᱟᱜ ᱠᱟᱱᱟ? ᱮ ᱵᱟᱯᱨᱮ, ᱱᱚᱣᱟ ᱢᱟ ᱵᱟᱹᱧ ᱩᱭᱦᱟᱹᱨ ᱠᱮᱜᱼᱟ᱾ ᱪᱮᱫ ᱤᱧ ᱥᱟᱞᱟᱜ ᱦᱚᱸᱠᱚ ᱵᱟᱯᱞᱟᱜ? ᱟᱫᱚ ᱪᱮᱫ ᱵᱟᱠᱚ ᱵᱟᱯᱞᱟᱜᱼᱟ? ᱫᱩᱱᱤᱭᱟᱹ ᱨᱮ ᱠᱤᱥᱟᱹᱬ ᱠᱩᱲᱤ ᱵᱟᱹᱱᱩᱜ ᱠᱚᱣᱟ? ᱟᱢ ᱠᱷᱚᱡ ᱦᱚᱸ ᱪᱚᱨᱚᱠ? ᱤᱧ ᱠᱷᱚᱱ ᱪᱚᱨᱚᱠ ᱠᱩᱲᱤ ᱢᱮᱱᱟᱜ ᱠᱚᱣᱟ, ᱟᱹᱰᱤ ᱵᱮᱥ ᱵᱮᱥ ᱠᱩᱲᱤ ᱢᱮᱱᱟᱜ ᱠᱚᱣᱟ᱾ ᱦᱮᱸ? ᱧᱟᱢ ᱠᱚᱣᱟᱢ᱾ ᱤᱧ ᱫᱚ ᱟᱢᱤᱧ ᱠᱩᱥᱤᱭᱟᱢ ᱠᱟᱱ ᱛᱟᱦᱮᱸᱜᱼᱟ, ᱤᱧ ᱫᱚ ᱦᱤᱲᱤᱧ ᱠᱟᱹᱧ ᱢᱮ᱾ ᱟᱫᱚ ᱚᱱᱟ ᱠᱷᱟᱹᱛᱤᱨ ᱤᱧ ᱴᱟᱠᱟ ᱯᱩᱭᱥᱟᱹ ᱨᱳᱡᱽᱜᱟᱨ ᱠᱟᱛᱮ ᱤᱧ ᱫᱚ ᱠᱟᱹᱴᱤᱡ ᱤᱧ ᱠᱤᱥᱟᱹᱬ ᱮᱱᱟ᱾ ᱢᱮᱱᱠᱷᱟᱱ ᱱᱤᱛᱚᱜ ᱡᱩᱫᱤ ᱤᱧ ᱡᱟᱦᱟᱸᱭ ᱜᱮ ᱠᱩᱥᱤᱭᱟᱹᱧᱟᱭ, ᱨᱮᱸᱜᱮᱡ ᱠᱩᱲᱤ ᱦᱩᱭᱮᱱ, ᱠᱤᱥᱟᱹᱬ ᱠᱩᱲᱤ ᱦᱩᱭᱮᱱ, ᱤᱧ ᱡᱩᱫᱤ ᱠᱚ ᱠᱩᱥᱤᱭᱟᱹᱧ ᱠᱷᱟᱱ ᱫᱚ ᱤᱧ ᱫᱚᱧ ᱨᱮᱵᱮᱱ ᱜᱮᱭᱟ᱾ ᱢᱮᱱᱠᱷᱟᱱ ᱤᱧ ᱫᱚ ᱢᱚᱱᱮ ᱢᱚᱱᱮ ᱛᱮ ᱟᱢᱤᱧ ᱥᱤᱵᱤᱞᱟᱜ ᱢᱮ ᱛᱟᱦᱮᱸᱜᱼᱟ᱾ ᱟᱫᱚ ᱯᱩᱭᱥᱟᱹ ᱵᱚᱛᱚᱨ ᱚᱱᱟ ᱠᱷᱟᱹᱛᱤᱨ ᱧᱩᱛᱤᱧ ᱪᱟᱵᱟᱭᱟ᱾ ᱟᱞᱚᱢ ᱪᱟᱵᱟᱭᱟ, ᱟᱢ ᱟᱸᱡᱚᱢ ᱢᱮ, ᱟᱢ ᱵᱮᱥ ᱠᱚᱲᱟ ᱜᱤᱫᱽᱨᱟᱹ ᱠᱟᱱᱟᱢ᱾ ᱟᱨ ᱵᱟᱯᱞᱟ ᱠᱟᱛᱮ ᱥᱚᱝᱥᱟᱨ ᱜᱚᱲᱦᱟᱣ ᱛᱟᱢ᱾ ᱟᱫᱚ ᱪᱮᱫ ᱤᱧ ᱪᱤᱠᱟᱹᱭᱟ ᱚᱱᱟ ᱯᱩᱭᱥᱟᱹ? ᱚᱱᱟ ᱯᱩᱭᱥᱟᱹ ᱛᱮᱫᱚ ᱵᱤᱡᱽᱱᱮᱥ ᱢᱮ, ᱡᱟᱦᱟᱱᱟᱜ ᱠᱚᱜᱮ ᱵᱮᱯᱟᱨ ᱢᱮ᱾ ᱡᱟᱦᱟᱱᱟᱜ ᱜᱤᱧ ᱵᱮᱯᱟᱨᱟ? ᱦᱳᱭ᱾ ᱤᱱᱟᱹ ᱠᱷᱟᱱ ᱫᱚ ᱟᱨᱦᱚᱸ ᱯᱩᱭᱥᱟᱹ ᱦᱤᱡᱩᱜᱼᱟ᱾ ᱟᱨᱦᱚᱸ ᱯᱩᱭᱥᱟᱹ ᱦᱤᱡᱩᱜᱼᱟ, ᱟᱨᱦᱚᱸᱢ ᱠᱤᱥᱟᱹᱬᱚᱜᱼᱟ᱾ ᱦᱳᱭ, ᱴᱷᱤᱠ ᱠᱟᱛᱷᱟᱢ ᱞᱟᱹᱭ ᱠᱮᱜᱼᱟ᱾ ᱚᱱᱟ ᱯᱩᱭᱥᱟᱹ ᱡᱩᱫᱤ ᱤᱧ ᱠᱟᱹᱢᱤ ᱨᱤᱧ ᱞᱟᱜᱟᱣᱟ, ᱵᱮᱯᱟᱨ ᱴᱮᱯᱟᱨ ᱨᱤᱧ ᱞᱟᱜᱟᱣᱟ, ᱵᱤᱡᱽᱱᱮᱥ ᱤᱧ, ᱛᱚᱵᱮ ᱫᱚ ᱯᱩᱭᱥᱟᱹ ᱠᱷᱚᱱ ᱯᱩᱭᱥᱟᱹ ᱵᱮᱱᱟᱜᱼᱟ᱾ ᱦᱳᱭ᱾ ᱟᱨ ᱡᱩᱫᱤ ᱯᱟᱹᱨᱣᱟᱹᱧ ᱧᱩᱭ ᱠᱷᱟᱱ ᱛᱟᱹᱦᱩᱧ ᱨᱮᱸᱜᱮᱡ ᱪᱟᱵᱟᱜᱼᱟ᱾ ᱯᱩᱨᱟᱹᱢ ᱨᱮᱸᱜᱮᱡ ᱪᱟᱵᱟᱜᱼᱟ, ᱡᱟᱦᱟᱸ ᱛᱤᱱᱟᱹᱜ ᱪᱤᱞᱤ ᱦᱚᱸ ᱵᱟᱠᱚ ᱠᱩᱥᱤᱧᱟ᱾ ᱵᱟᱝ, ᱵᱟᱝ᱾ ᱴᱷᱤᱠ ᱜᱮᱭᱟ, ᱟᱢ ᱵᱟᱢ ᱡᱟᱶᱟᱭ ᱞᱮᱱᱟ ᱤᱧ ᱴᱷᱮᱱ, ᱚᱱᱟ ᱡᱟᱦᱟᱸ ᱛᱤᱱᱟᱹᱜ ᱫᱩᱠᱤᱧ ᱵᱩᱡᱷᱟᱹᱣᱮᱫ ᱛᱟᱦᱮᱸᱜᱼᱟ, ᱱᱚᱜᱼᱚᱭ ᱡᱮ ᱠᱟᱛᱷᱟᱴᱟᱢ ᱞᱟᱹᱭ ᱥᱚᱫᱚᱨ ᱠᱮᱜᱼᱟ, ᱢᱤᱫᱴᱮᱱ ᱵᱩᱞ ᱦᱚᱲ ᱢᱮᱫ ᱠᱷᱩᱞᱟᱹᱣᱮᱱ ᱛᱟᱭᱟ᱾ ᱱᱚᱣᱟ ᱛᱮᱦᱮᱧ ᱠᱷᱚᱱᱤᱧ ᱪᱟᱯᱟᱫ ᱜᱤᱰᱤ ᱠᱟᱜ ᱠᱟᱱᱟ ᱦᱟᱱᱛᱮ᱾ ᱦᱟᱱᱛᱮᱧ ᱪᱟᱯᱟᱫ ᱜᱤᱰᱤ ᱠᱮᱜᱼᱟ, ᱡᱟᱦᱟᱸ ᱛᱤᱱᱟᱹᱜ ᱛᱤᱧ ᱠᱤᱨᱤᱧ ᱞᱮᱜᱼᱟ, ᱚᱱᱟ ᱞᱚᱥ ᱦᱩᱭ ᱦᱚᱪᱚᱱᱚᱜ᱾ ᱢᱮᱱᱠᱷᱟᱱ ᱟᱢ ᱡᱟᱶᱟᱭ ᱯᱚᱨᱮ ᱦᱚᱸ ᱮᱴᱟᱜ ᱨᱮ ᱡᱮᱦᱩ ᱤᱧᱟᱹᱜ ᱵᱮᱥ ᱠᱟᱛᱷᱟᱢ ᱩᱭᱦᱟᱹᱨ ᱠᱮᱜᱼᱟ, ᱚᱱᱟᱜᱮ ᱢᱟᱨᱟᱝ ᱠᱟᱛᱷᱟ᱾ ᱟᱢ ᱟᱸᱡᱚᱢ ᱢᱮ᱾ ᱦᱮᱸ᱾ ᱪᱚᱞᱚᱧ ᱟᱛᱨᱟ ᱦᱚᱴᱚ ᱠᱟᱢ ᱠᱟᱱᱟ, ᱤᱱᱟᱹ ᱯᱚᱨᱮ ᱚᱲᱟᱜ ᱪᱟᱞᱟᱜ ᱢᱮ᱾ ᱟᱛᱨᱟ ᱦᱚᱴᱚ ᱠᱟᱹᱧ? ᱦᱳᱭ᱾ ᱪᱚᱞᱚ᱾ ᱡᱩᱛᱟᱹ ᱠᱚ ᱦᱚᱨᱚᱜ ᱛᱟᱢ᱾ ᱪᱚᱞᱚ ᱛᱚᱵᱮ, ᱡᱩᱛᱟᱹ ᱠᱚ ᱵᱟᱹᱧ ᱴᱷᱤᱠᱟᱹᱭᱮᱫᱼᱟ ᱚᱠᱟ ᱥᱮᱫ ᱨᱮ ᱦᱮᱱᱟᱜᱼᱟ᱾ ᱟᱪᱪᱷᱟ, ᱴᱷᱤᱠ ᱜᱮᱭᱟ᱾ ᱦᱮᱸ᱾ ᱱᱮ, ᱦᱚᱨᱚᱜ ᱢᱮ, ᱦᱚᱨᱚᱜ ᱢᱮ᱾ ᱦᱮᱸ, ᱴᱷᱤᱠ ᱜᱮᱭᱟ᱾ ᱵᱮᱥ ᱞᱮᱠᱟ ᱛᱟᱲᱟᱢ ᱢᱮᱥᱮ᱾ ᱦᱮᱸ᱾ ᱯᱩᱨᱟᱹ ᱵᱩᱞ ᱪᱟᱵᱟ ᱟᱠᱟᱱᱟ᱾ ᱪᱚᱞᱚ, ᱪᱚᱞᱚ᱾